ᱢᱚᱱᱮ ᱚᱱᱛᱚᱨ ᱠᱷᱚᱱ ᱨᱟᱜ ᱮᱫ ᱛᱟᱦᱮᱱᱟ᱾ ᱡᱚᱛᱚ ᱠᱷᱚᱱ ᱞᱟᱦᱟ ᱨᱮ ᱟᱵᱚᱨᱮ ᱡᱩᱢᱤᱫ ᱵᱟᱹᱱᱩᱜᱼᱟ᱾ ᱡᱩᱢᱤᱫ ᱵᱟᱝ ᱠᱷᱟᱠᱟᱱ ᱛᱮᱜᱮ ᱱᱚᱜᱼᱚᱭ ᱱᱚᱣᱟ ᱦᱩᱭᱩᱜ ᱠᱟᱱᱟ᱾ ᱡᱚᱛᱚ ᱠᱷᱚᱱ ᱢᱟᱨᱟᱝ ᱯᱷᱮᱠᱴᱚᱨ ᱠᱟᱱᱟ ᱟᱵᱚ ᱦᱚᱲ ᱦᱚᱯᱚᱱ ᱨᱮ ᱡᱩᱢᱤᱫ᱾ ᱦᱚᱲ ᱡᱟᱦᱟᱸᱭ ᱛᱟᱦᱮᱸ ᱞᱮᱱ, ᱤᱱᱟᱹ ᱵᱟᱹᱲᱤᱡ ᱵᱟᱹᱲᱤᱡ ᱨᱚᱲ ᱮ ᱨᱚᱲ ᱠᱮᱫᱟ ᱵᱟᱝ, ᱤᱧ ᱫᱚ ᱱᱩᱱ ᱜᱷᱟᱹᱲᱤᱡ ᱜᱮ ᱢᱮᱱᱫᱟ, ᱦᱮᱸ ᱠᱚᱣᱟ ᱯᱮ ᱟᱨ ᱩᱱᱤ ᱯᱮ ᱠᱩᱴᱟᱹᱢ ᱠᱮᱭᱟ ᱚᱸᱰᱮ ᱜᱮ᱾ ᱥᱤᱫᱷᱟ ᱵᱟᱛ᱾ क्यों सुनेंगे उसका इतना? क्यों सुनेंगे? आदत लगा दिया है ना हम लोग नेताओं को माला पहनाने का। ये सब खत्म कीजिए। कोई भी नेता आएगा, वो हमारे समाज के नीचे है, उसको माला पहनाने का और उसके आगे तुमदा टमक लेकर नाचना नहीं है अब। हाँ। ᱜᱚ ᱵᱟᱵᱟ, ᱵᱚᱭᱦᱟ ᱠᱚ, ᱢᱤᱥᱨᱟ ᱠᱚ, ᱥᱟᱶᱛᱮ ᱱᱚᱣᱟ ᱟᱛᱳ ᱨᱮᱱ ᱢᱟᱹᱡᱷᱤ ᱦᱟᱲᱟᱢ, ᱱᱚᱰᱮ ᱱᱚᱣᱟ ᱥᱟᱵᱷᱟ ᱪᱟᱞᱟᱣ ᱜᱚᱢᱠᱮ, ᱥᱟᱶᱛᱮ ᱱᱚᱣᱟ ᱪᱮᱛᱟᱱ ᱯᱤᱸᱰᱟᱹ ᱨᱮᱵᱚᱱ ᱫᱩᱲᱩᱵ ᱟᱠᱟᱱ ᱡᱚᱛᱚ ᱜᱩᱱᱢᱟᱱ ᱠᱚ, ᱡᱚᱛᱚ ᱠᱚᱜᱮ ᱤᱧ ᱥᱮᱫ ᱠᱷᱚᱡ ᱡᱚᱦᱟᱨ᱾ ᱟᱨ ᱥᱟᱹᱨᱤ ᱱᱤᱛ ᱟᱸᱡᱚᱢᱮᱫ ᱛᱟᱦᱮᱱᱟᱹᱧ ᱡᱚᱛᱚ ᱦᱚᱲᱟᱜ ᱠᱟᱛᱷᱟ, ᱢᱚᱱᱮ ᱚᱱᱛᱚᱨ ᱠᱷᱚᱡ ᱨᱟᱜ ᱮᱫ ᱛᱟᱦᱮᱱᱟ᱾ ᱱᱤᱭᱟᱹ ᱞᱟᱹᱜᱤᱫ ᱨᱟᱜ ᱮᱫ ᱛᱟᱦᱮᱱᱟ ᱠᱤ 1974 ᱠᱷᱚᱡ ᱱᱚᱣᱟ ᱠᱷᱟᱫᱟᱱ ᱥᱴᱟᱨᱴ ᱠᱟᱱ ᱛᱟᱵᱚᱱᱟ᱾ ᱞᱮᱠᱤᱱ ᱱᱤᱛ ᱦᱟᱹᱵᱤᱡ ᱡᱮ ᱥᱛᱷᱤᱛᱤ ᱵᱚᱱ ᱧᱮᱞ ᱫᱟᱲᱮᱭᱟᱜ ᱠᱟᱱᱟ ᱟᱵᱚᱣᱟᱜ, ᱡᱚᱛᱚ ᱦᱚᱲᱟᱜ ᱢᱮᱫ ᱥᱟᱢᱟᱝ ᱨᱮᱜᱮ ᱢᱮᱱᱟᱜᱼᱟ᱾ एक क्राइटेरिया है कि जब भी आप कहीं कोल माइंस खोलते हैं, सबसे पहले आपको ये चीज ध्यान देना पड़ेगा कि आप जिस क्षेत्र का अधिग्रहण कर रहे हैं, आप जिस क्षेत्र को ले रहे हैं, आप जिस जगह के लोगों को उस जगह से विस्थापित कर रहे हैं खनिज संपदा वहां से निकालने के लिए, तो आपको सेम एनवायरनमेंट ऐसा तैयार करके देना होगा। ᱡᱚᱛᱚ ᱠᱷᱚᱱ ᱞᱟᱦᱟ ᱨᱮᱭᱟᱜ ᱱᱚᱣᱟ ᱠᱟᱱᱟ᱾ ᱧᱮᱞ ᱫᱟᱲᱮᱭᱟᱜ ᱯᱮ ᱪᱮᱫ ᱧᱮᱞᱚᱜ ᱠᱟᱱᱟ ᱱᱚᱰᱮ᱾ ᱡᱟᱦᱟᱸᱭ ᱜᱮ ᱦᱚᱲ ᱡᱟᱦᱟᱸᱴᱟᱜ ᱠᱳᱞ ᱢᱟᱭᱤᱱᱥ ᱠᱷᱚᱡ ᱜᱮᱠᱚ ᱚᱪᱚᱭᱮᱫ ᱠᱚᱣᱟ, ᱱᱚᱣᱟ ᱢᱤᱫᱴᱮᱱ ᱨᱩᱞ ᱨᱮᱜᱩᱞᱮᱥᱚᱱ ᱢᱮᱱᱟᱜᱼᱟ ᱠᱤ ᱟᱢ ᱩᱱᱤ ᱥᱣᱟᱥᱛᱷ ᱥᱩᱵᱤᱫᱷᱟ ᱮᱢ ᱫᱚᱨᱠᱟᱨ, ᱟᱢ ᱩᱱᱤ ᱞᱟᱹᱜᱤᱫ ᱦᱚᱥᱯᱤᱴᱟᱞᱤᱴᱤ, ᱢᱚᱡᱽ ᱦᱚᱥᱯᱤᱴᱟᱞ ᱥᱤᱨᱯ ᱩᱱᱤ ᱦᱚᱲ ᱞᱟᱹᱜᱤᱫ ᱡᱟᱦᱟᱸᱭ ᱫᱚ ᱵᱤᱥᱛᱷᱟᱯᱤᱛ ᱠᱟᱱ ᱞᱟᱦᱟᱨᱮ᱾ ᱵᱟᱫ ᱵᱟᱹᱠᱤ ᱡᱚᱛᱚ ᱢᱟ ᱢᱮᱱᱟᱜ ᱠᱚᱜᱮ ᱠᱚ ᱦᱮᱡ ᱫᱟᱲᱮ ᱜᱮᱭᱟ ᱡᱟᱦᱟᱸᱭ ᱜᱮ, लेकिन पहले उसके लिए आपको उन विस्थापितों के लिए जिनका जमीन गया है, उन लोगों के लिए आपको एक अच्छा हॉस्पिटल का सुविधा देना होगा, उन लोगों के लिए आपको स्कूल का सुविधा देना होगा, उन लोगों के लिए आपको 24 घंटा बिजली का सुविधा देना होगा, उन लोगों के लिए लिए आपको स्वच्छ पानी का सुविधा देना होगा। ᱪᱮᱫ ᱢᱮᱱᱟᱜ ᱛᱟᱵᱚᱱᱟ ᱱᱚᱰᱮ? ᱡᱟᱛᱮ ᱦᱚᱲ ᱜᱮ ᱱᱚᱰᱮ ᱡᱟᱢᱤᱱ ᱪᱟᱞᱟᱣ ᱠᱟᱱᱟ ᱵᱟᱝ, ᱡᱚᱛᱚ ᱠᱷᱚᱱ ᱞᱟᱦᱟ ᱨᱮ ᱱᱚᱣᱟ ᱠᱚ ᱯᱩᱱᱭᱟ ᱡᱤᱱᱤᱥ, ᱱᱚᱣᱟ ᱥᱟᱶ ᱥᱟᱶᱛᱮ ᱩᱱᱠᱩ ᱞᱟᱹᱜᱤᱫ ᱢᱚᱡᱽ ᱯᱞᱮᱜᱨᱟᱣᱩᱱᱰ, ᱡᱟᱦᱟᱸ ᱨᱮ ᱩᱱᱠᱩ ᱨᱮᱱ ᱜᱤᱫᱽᱨᱟᱹ ᱠᱚ ᱠᱷᱮᱞ ᱫᱟᱲᱮ, ᱟᱠᱚᱣᱟᱜ ᱥᱣᱟᱥᱛᱷ ᱞᱟᱵᱷ ᱠᱚ ᱨᱟᱠᱟᱵ ᱫᱟᱲᱮ, ᱥᱟᱶᱛᱮ ᱩᱱᱠᱩ ᱞᱟᱹᱜᱤᱫ ᱚᱲᱟᱜ ᱨᱮᱭᱟᱜ ᱦᱚᱸ ᱯᱨᱟᱣᱫᱷᱟᱱ ᱢᱮᱱᱟᱜᱼᱟ᱾ ᱞᱮᱠᱤᱱ ᱢᱤᱫᱴᱮᱱ ᱦᱚᱸ ᱵᱟᱝ᱾ ᱟᱨ ᱵᱟᱰᱟᱭᱟᱢ ᱱᱚᱣᱟ ᱫᱚ ᱪᱮᱫᱟᱜ? ᱡᱚᱛᱚ ᱠᱷᱚᱱ ᱞᱟᱦᱟ ᱨᱮ ᱟᱵᱚᱨᱮ ᱡᱩᱢᱤᱫ ᱵᱟᱹᱱᱩᱜᱼᱟ᱾ ᱡᱩᱢᱤᱫ ᱵᱟᱝ ᱠᱷᱟᱠᱟᱱ ᱛᱮᱜᱮ ᱱᱚᱜᱼᱚᱭ ᱱᱚᱣᱟ ᱦᱩᱭᱩᱜ ᱠᱟᱱᱟ᱾ ᱡᱚᱛᱚ ᱠᱷᱚᱱ ᱢᱟᱨᱟᱝ ᱯᱷᱮᱠᱴᱚᱨ ᱠᱟᱱᱟ ᱟᱵᱚ ᱦᱚᱲ ᱦᱚᱯᱚᱱ ᱨᱮ ᱡᱩᱢᱤᱫ᱾ ᱟᱵᱚ ᱦᱚᱲᱚ ᱦᱚᱲᱚ ᱵᱚᱱ ᱧᱮᱞᱚᱜ ᱠᱟᱱᱟ᱾ ᱱᱤᱛ ᱦᱟᱸᱜ ᱱᱚᱰᱮ ᱠᱷᱚᱡ ᱜᱮ ᱦᱟᱸᱜ ᱯᱟᱥᱮ ᱧᱮᱞ ᱢᱮ, ᱤᱧ ᱫᱚᱧ ᱨᱚᱲ ᱠᱷᱟᱡ ᱛᱷᱚᱲᱟ ᱴᱮᱱᱴᱷᱟ ᱧᱚᱜ ᱜᱤᱧ ᱨᱚᱲᱟ, ᱴᱷᱤᱠ ᱜᱮᱭᱟ? ᱱᱟᱣᱟ ᱠᱚᱲᱟ ᱠᱟᱹᱱᱟᱹᱧ, ᱤᱧᱟᱹᱜ ᱢᱚᱱᱮ ᱨᱮ ᱡᱟᱦᱟᱸ ᱛᱟᱦᱮᱱᱟ ᱚᱱᱟ ᱥᱤᱫᱷᱟᱹᱧ ᱨᱚᱲᱟ᱾ हम ना नेता को जानते हैं, ना मंत्री को जानते हैं भाई। हमारे समाज के लिए जो चीज रहेगा, उसका हम खुल के बोलेंगे और खुल के उसका विरोध करेंगे। ᱤᱧ ᱨᱮᱱ ᱥᱚᱢᱟᱡᱽ ᱨᱮᱱ ᱦᱚᱲ ᱢᱚᱡᱽ ᱠᱚ ᱛᱟᱦᱮᱱ, ᱤᱧ ᱨᱮᱱ ᱥᱚᱢᱟᱡᱽ ᱨᱮᱱ ᱦᱚᱲᱟᱜ ᱠᱟᱹᱢᱤ ᱦᱩᱭᱩᱜ, ᱵᱟᱫ ᱵᱟᱠᱤ आप नेता है, विधायक है, मंत्री है, मुख्यमंत्री है, प्रधानमंत्री है, आपसे हमको कोई लेना देना नहीं है। समाज के लिए काम कीजिए, हम आपके हित में रहेंगे। समाज के खिलाफ बोलिएगा, हम आपके खिलाफ रहेंगे। और ये हर एक ᱡᱚᱛᱚ ᱨᱮ ᱦᱩᱭᱩᱜ ᱫᱚᱨᱠᱟᱨ᱾ ᱟᱵᱚ ᱟᱯᱱᱟᱨ ᱟᱯᱱᱟᱨ ᱦᱤᱥᱠᱟᱹ ᱵᱚᱱ ᱫᱚᱦᱚᱭᱟ᱾ ᱢᱤᱫ ᱵᱟᱨ ᱯᱚᱭᱥᱟ ᱞᱟᱹᱜᱤᱫ 2000, 5000, 10,000 ᱞᱟᱹᱜᱤᱫ ᱵᱚᱱ ᱟᱹᱠᱷᱨᱤᱧ ᱠᱚᱣᱟ ᱡᱟᱦᱟᱸᱴᱟᱜ ᱨᱮᱜᱮ᱾ ᱱᱤᱛᱚᱜ ᱱᱚᱰᱮ ᱠᱷᱚᱱ ᱵᱟᱨ ᱦᱚᱲ ᱱᱮᱛᱟ ᱵᱚᱱ ᱵᱮᱱᱟᱜᱼᱟ, ᱱᱤᱛᱚᱜ ᱠᱚ ᱧᱮᱞᱟ ᱛᱟᱢᱟ ᱵᱟᱹᱵᱩ ᱨᱮ ᱱᱩᱭ ᱯᱨᱮᱥ ᱵᱚᱱᱫᱷᱩ ᱦᱚᱸ ᱦᱮᱡ ᱠᱟᱱᱟ, ᱱᱩᱠᱩ ᱠᱚ ᱟᱞᱦᱟ ᱯᱮᱯᱟᱨ ᱠᱚᱨᱮ ᱡᱟᱦᱟᱸᱭ ᱡᱟᱦᱟᱸᱭ ᱯᱷᱳᱴᱳ ᱦᱮᱡ ᱮᱱᱟ ᱞᱟᱦᱟ ᱞᱟᱦᱟᱛᱮ, ᱱᱤᱛᱚᱜ ᱢᱚᱱᱛᱨᱤ ᱥᱮ ᱵᱤᱫᱷᱟᱭᱚᱠ ᱠᱚ ᱩᱱᱠᱩ ᱠᱚ ᱦᱚᱦᱚ ᱯᱮᱭᱟ, "ᱟᱪᱪᱷᱟ, ᱟᱯᱮ ᱜᱮᱯᱮ ᱪᱤᱠᱟ ᱦᱚᱪᱚ ᱞᱮᱫᱟ ᱩᱱ ᱦᱤᱞᱳᱜ ᱫᱚ? ᱴᱟᱺᱰᱤ ᱨᱮᱫᱚ ᱟᱯᱮ ᱦᱚᱲ ᱯᱮ ᱡᱟᱨᱣᱟ ᱦᱚᱪᱚ ᱞᱮᱫ ᱠᱚᱣᱟ, ᱦᱤᱡᱩᱜ ᱯᱮᱥᱮ᱾" ᱟᱯᱮ ᱠᱚ ᱮᱢᱟ ᱯᱮᱭᱟ 5000, 10,000, 20,000, 30,000᱾ ᱛᱤᱱᱟᱹᱜ ᱫᱤᱱ ᱦᱳ? ᱟᱢᱟᱜ ᱦᱟᱹᱵᱤᱡ ᱜᱮᱛᱚ᱾ ᱟᱢ ᱨᱮᱱ ᱠᱚᱲᱟ ᱥᱮ ᱟᱨᱦᱚᱸ ᱚᱱᱠᱟ ᱜᱮ ᱛᱟᱦᱮᱱᱟ᱾ ᱱᱤᱛ ᱟᱢᱮᱢ ᱟᱹᱠᱷᱨᱤᱧᱚᱜ ᱠᱟᱱᱟ ᱯᱚᱭᱥᱟ ᱛᱮ, ᱱᱤᱛ ᱟᱢᱮᱢ ᱟᱹᱠᱷᱨᱤᱧᱚᱜ ᱠᱟᱱᱟ, ᱛᱟᱭᱚᱢ ᱫᱟᱨᱟᱢ ᱟᱢ ᱨᱮᱱ ᱠᱚᱲᱟ ᱡᱮ ᱟᱢ ᱠᱷᱚᱱ ᱛᱮᱡ ᱛᱟᱨᱟᱨ ᱠᱚᱲᱟᱭ ᱩᱰᱩᱠᱚᱜᱼᱟ ᱵᱟᱝ, ᱩᱱᱤ ᱦᱚᱸ ᱟᱢ ᱴᱷᱮᱱ ᱠᱷᱚᱱ ᱜᱮ ᱧᱮᱞ ᱪᱮᱫ ᱠᱟᱫᱟ ᱠᱤ ᱤᱧ ᱠᱷᱚᱱ ᱞᱟᱦᱟᱨᱮ ᱡᱟᱦᱟᱸᱭ ᱛᱟᱦᱮᱸ ᱞᱮᱱᱟᱭ ᱵᱟᱝ, ᱡᱟᱦᱟᱸᱭ ᱱᱮᱛᱟ ᱠᱟᱱ ᱛᱟᱦᱮᱱᱟ ᱥᱮ ᱡᱟᱦᱟᱸᱭ ᱥᱚᱢᱟᱡᱽ ᱨᱮᱱ ᱦᱚᱲᱮ ᱟᱹᱭᱩᱨᱮᱫ ᱠᱚ ᱛᱟᱦᱮᱱᱟ, ᱩᱱᱤ ᱥᱟᱞᱟᱜ 10,000 ᱛᱮ ᱟᱹᱠᱷᱨᱤᱧ ᱞᱮᱱᱟᱭᱟ᱾ ᱱᱮ ᱦᱚᱲ ᱢᱟ ᱩᱱᱤ ᱠᱷᱚᱱ ᱢᱚᱡᱽ ᱤᱧ ᱨᱚᱲ ᱫᱟᱲᱮᱭᱟᱜᱼᱟ, ᱱᱮ ᱦᱚᱲ 50,000 ᱛᱮᱧ ᱟᱹᱠᱷᱨᱤᱧᱚᱜᱼᱟ᱾ ᱟᱨ ᱩᱱ ᱜᱷᱟᱹᱲᱤᱡ ᱟᱢᱟᱜ ᱵᱷᱮᱞᱩ ᱵᱟᱝ ᱛᱟᱦᱮᱱᱟ, ᱟᱢ ᱨᱮᱱ ᱠᱚᱲᱟ ᱦᱚᱸ ᱚᱱᱠᱟ ᱜᱮ ᱜᱚᱡᱚᱜᱼᱟ, ᱨᱮᱸᱜᱮᱡ ᱛᱮ ᱜᱚᱡᱚᱜᱼᱟ, ᱩᱱᱤ ᱠᱚ ᱫᱟᱞ ᱜᱚᱡᱮᱭᱟ, ᱩᱱᱤ ᱵᱟᱱᱫᱩᱠ ᱠᱚ ᱩᱫᱩᱜ ᱟᱭᱟ, ᱩᱱ ᱜᱷᱟᱹᱲᱤᱡ ᱦᱟᱹᱱᱤ ᱠᱚᱲᱟ ᱦᱚᱸ ᱵᱟᱝ ᱜᱚᱲᱚ ᱟᱢᱟᱭ, ᱜᱮᱨᱮᱱᱴᱤᱧ ᱢᱮᱱ ᱫᱟ, ᱢᱟ ᱚᱞ ᱫᱚᱦᱚ ᱠᱟᱜ ᱯᱮ᱾ ᱩᱱᱤ ᱦᱚᱸ ᱩᱱ ᱜᱷᱟᱹᱲᱤᱡ ᱢᱮᱱᱟ, "ᱮᱭ ᱥᱟᱞᱟ, मेरे समय नहीं मदद किया तो उसके समय मदद करने हम क्यों जाएंगे, ᱪᱮᱫᱟᱜ ᱤᱧ ᱪᱟᱞᱟᱜᱼᱟ?" ᱛᱚ ᱱᱚᱣᱟ ᱫᱚ ᱯᱟᱹᱨᱤ ᱯᱟᱹᱨᱤ ᱦᱤᱡᱩᱜᱼᱟ ᱦᱟᱸᱜ᱾ ᱱᱤᱛ ᱟᱢᱮᱢ ᱨᱚᱲ ᱫᱟ, ᱠᱟᱞᱟᱝ ᱩᱱᱤ ᱦᱚᱸ ᱚᱱᱠᱟ ᱜᱮᱭ ᱨᱚᱲᱟ᱾ ᱵᱟᱰᱟᱭᱟᱢ ᱱᱩᱠᱩ ᱫᱚ ᱪᱮᱫᱟᱜ ᱠᱚ ᱵᱚᱛᱚᱨ ᱦᱚᱪᱚ ᱵᱚᱱᱟ? ᱱᱩᱠᱩ ᱫᱚᱠᱚ ᱵᱟᱰᱟᱭᱟ ᱦᱟᱸᱜ, ᱟᱹᱭᱩᱵ ᱛᱤᱱᱟᱹᱜ ᱵᱟᱡᱮ ᱛᱟᱦᱮᱸ ᱞᱮᱱᱟ? 11 ᱵᱟᱡᱮ ᱠᱟᱱ ᱛᱟᱦᱮᱱᱟ ᱵᱟᱝ? 11:30, 10:30, 11 ᱚᱱᱠᱟ ᱜᱮ ᱵᱟᱡᱮ ᱠᱟᱱ ᱛᱟᱦᱮᱱᱟ᱾ ᱚᱱᱮ ᱮᱥᱤᱭᱟᱞ ᱨᱮᱱ ᱟᱣᱩᱴᱥᱳᱨᱥᱤᱝ ᱠᱳᱢᱯᱟᱱᱤ ᱨᱮᱱ ᱦᱚᱲ ᱡᱟᱦᱟᱸᱭ ᱛᱟᱦᱮᱸ ᱞᱮᱱ, ᱤᱱᱟᱹ ᱵᱟᱹᱲᱤᱡ ᱵᱟᱹᱲᱤᱡ ᱨᱚᱲᱮ ᱨᱚᱲ ᱠᱮᱫᱟ ᱵᱟᱝ, ᱤᱧ ᱫᱚ ᱩᱱ ᱜᱷᱟᱹᱲᱤᱡ ᱜᱮ ᱢᱮᱱᱫᱟ, ᱦᱮᱸ ᱠᱚᱣᱟ ᱯᱮ ᱟᱨ ᱩᱱᱤ ᱯᱮ ᱠᱩᱴᱟᱹᱢ ᱠᱮᱭᱟ ᱚᱸᱰᱮ ᱜᱮ᱾ ᱪᱮᱫ ᱛᱷᱟ ᱵᱟᱛ? क्यों सुनेंगे उसका इतना? क्यों सुनेंगे? ᱟᱵ ᱩᱱᱤ ᱱᱤᱛ ᱵᱚᱭᱦᱟ ᱛᱟᱠᱚ ᱠᱚ ᱞᱟᱹᱭᱟᱹᱧ ᱠᱟᱱ ᱛᱟᱦᱮᱱᱟ ᱠᱤ ᱡᱟᱵ ᱟᱞᱮ ᱛᱷᱟᱱᱟ ᱨᱮᱞᱮ ᱠᱚᱞ ᱠᱚᱣᱟ, ᱟᱞᱮ ᱛᱷᱟᱱᱟ ᱨᱮᱞᱮ ᱠᱚᱞ ᱠᱚᱣᱟ, ᱩᱱ ᱜᱷᱟᱹᱲᱤᱡ ᱨᱤᱥᱤᱵᱷ ᱵᱟᱠᱚ ᱨᱤᱥᱤᱵᱷᱟ, ᱨᱤᱥᱤᱵᱷ ᱠᱷᱟᱱ ᱢᱮᱱᱟ ᱞᱤᱠᱷᱤᱛ ᱟᱵᱮᱫᱚᱱ ᱪᱟᱦᱤᱭᱮ ᱦᱟᱢᱠᱚ᱾ ᱟᱨ ᱡᱟᱵ ᱩᱱᱤ ᱠᱚᱞ ᱠᱷᱟᱱ ᱱᱚᱝᱠᱟ ᱠᱚ ᱫᱟᱹᱲ ᱠᱮᱫᱟ, ᱟᱹᱥᱩᱞ ᱥᱮᱛᱟ ᱠᱟᱱ ᱞᱮᱠᱟ ᱚᱸᱰᱮ ᱡᱤᱞ ᱮ ᱪᱟᱯᱟᱫ ᱠᱟᱫᱮᱭᱟ, ᱮᱠᱫᱚᱢ ᱵᱷᱚ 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 ᱠᱚ ᱫᱟᱹᱲ ᱟᱹᱜᱩᱭᱟ᱾ ᱦᱮᱸ ᱥᱮ ᱵᱟᱝ? ऐसा ही है, जब जब कोल माइंस के लोग कॉल करते हैं, जब जब आउटसोर्स कंपनी के लोग कॉल करते हैं उन लोगों को, दौड़ के ऐसा आता है जैसे कुत्ता है। सच बात है भाई, प्रशासन को खरी खोटी सुना रहा हूं, क्योंकि वो खुद ऐसा काम कर रही है। ये प्रत्यक्षदर्शी भी हमारे लोगों ने कहा है, उनके दिल का दर्द है। और हम किसी भी स्टेज में जाते हैं, कहीं भी जाते हैं, सीधा बात बता रहे, कोई लिख के नहीं। हम नेता बनने नहीं आए हैं, पहले समाज का बेटा है और समाज का बेटा बनने आए हैं। ᱚᱱᱟ ᱛᱮᱜᱮ ᱮᱦᱚᱵ ᱨᱮ ᱜᱚᱜᱚ ᱛᱟᱠᱚ ᱟᱯᱮᱧ ᱢᱮᱛᱟ ᱯᱮᱭᱟ, ᱮᱦᱚᱵ ᱨᱮ ᱡᱚᱵ ᱤᱧ ᱦᱮᱡ ᱮᱱᱟ, ᱱᱩᱠᱩ ᱢᱟᱞᱟ ᱤᱭᱟᱹ ᱠᱟᱛᱮ ᱤᱧ ᱠᱚ ᱤᱭᱟᱹ ᱫᱤᱧ ᱠᱟᱱᱟ, ᱵᱟᱝ, एकदम ये वाला खत्म होना चाहिए। क्यों माला पहनाएगा भाई? हमारे घर के माताएं बहनें क्यों माला पहनाएगी? आदत लगा दिया है ना हम लोग नेताओं को माला पहनाने का। ये सब खत्म कीजिए। कोई भी नेता आएगा, वो हमारे समाज के नीचे है, उसको माला पहनाने का और उसके आगे तुमदा टमक लेकर नाचना नहीं है। बदलिए इस व्यवस्था को। और ये व्यवस्था बदलेगा युवा, जो भी युवा पीढ़ी ᱟᱵᱚ ᱢᱮᱱᱟᱜ ᱵᱚᱱᱟ, ᱠᱷᱟᱥᱠᱟᱨ ᱭᱩᱣᱟ ᱯᱤᱲᱦᱤ ᱠᱤᱱᱛᱩ ᱡᱚᱛᱚ ᱡᱟᱭᱜᱟ ᱨᱮ ᱟᱹᱯᱤᱞᱟ᱾ ᱦᱤᱡᱩᱜ ᱠᱟᱱ ᱫᱟᱨᱟᱢ ᱨᱮᱱ ᱟᱵᱚᱣᱟᱜ ᱛᱟᱨᱮᱱ ᱨᱮ ᱱᱚᱣᱟ ᱨᱮᱭᱟᱜ ᱥᱚᱢᱟᱡᱽ ᱨᱮᱭᱟᱜ ᱵᱳᱡᱽ ᱢᱮᱱᱟᱜᱼᱟ᱾ ᱟᱵᱚᱣᱟᱜ ᱛᱟᱨᱮᱱ ᱨᱮ ᱟᱵᱚᱨᱮᱱ ᱦᱚᱲ ᱛᱟᱭᱚᱢ ᱫᱟᱨᱟᱢ ᱪᱮᱫ ᱞᱮᱠᱟ ᱵᱚᱱ ᱟᱹᱭᱩᱨ ᱠᱚᱣᱟ ᱟᱵᱚᱣᱟᱜ ᱢᱮᱱᱟᱜᱼᱟ᱾ ᱵᱟᱵᱟ ᱛᱟᱠᱚ ᱠᱚ ᱦᱟᱲᱟᱢ ᱤᱫᱤᱜ ᱠᱟᱱᱟ, ᱦᱤᱡᱩᱜ ᱠᱟᱱ ᱥᱚᱢᱚᱭ ᱨᱮ ᱩᱱᱠᱩ ᱠᱚ ᱵᱟᱹᱜᱤ ᱵᱚᱱᱟ, ᱞᱮᱠᱤᱱ ᱩᱱᱠᱩ ᱟᱵᱚ ᱵᱚᱱ ᱵᱟᱰᱟᱭᱟ ᱠᱤ ᱟᱵᱚ ᱚᱠᱚᱭᱴᱟᱜ ᱵᱚᱱ ᱪᱮᱫ ᱞᱮᱠᱟ ᱵᱚᱱ ᱟᱹᱭᱩᱨ ᱠᱚᱣᱟ ᱟᱵᱚᱨᱮᱱ ᱥᱚᱢᱟᱡᱽ ᱨᱮᱱ ᱦᱚᱲ, ᱟᱵᱚᱨᱮᱱ ᱵᱚᱭᱦᱟ, ᱢᱤᱥᱤᱨᱟ, ᱟᱵᱚᱨᱮᱱ ᱵᱤᱴᱤ ᱛᱟᱠᱚ, ᱜᱚᱜᱚ ᱛᱟᱠᱚ, ᱱᱩᱠᱩ ᱪᱮᱫ ᱞᱮᱠᱟ ᱫᱟᱲᱮ ᱵᱚᱱ ᱮᱢᱟ ᱠᱚᱣᱟ, ᱱᱩᱠᱩ ᱪᱮᱫ ᱞᱮᱠᱟ ᱥᱩᱨᱚᱠᱪᱷᱟ ᱵᱚᱱ ᱮᱢᱟ ᱠᱚᱣᱟ᱾ ᱱᱤᱛ ᱞᱟᱦᱟᱨᱮ ᱵᱟᱵᱟᱭ ᱢᱮᱱ ᱠᱮᱫᱟ, आदिवासी कभी किसी दिकु लड़की को नहीं छेड़ा भाई, आदिवासी किसी कभी का जमीन नहीं लिया है, तो हमारे बहू बेटे पर तुम्हारी ऐसे कैसे नजर हो सकती है भाई? हाँ? ᱟᱜ ᱥᱟᱨ ᱚᱲᱟᱜ ᱚᱲᱟᱜ ᱵᱚᱱ ᱫᱚᱦᱚᱭᱟ, ᱥᱤᱫᱷᱟ ᱵᱚᱱ ᱥᱟᱵᱮᱭᱟ, ᱦᱚᱴᱚᱜ ᱛᱩᱫ ᱛᱟᱭ ᱢᱮᱞᱟ ᱨᱮ᱾ ठीक है? और सीधी बात है, सिर्फ गांधी ने देश को आजाद नहीं कराया था, आजाद करने के पीछे हमारे सिद्धो कान्हू, बिरसा मुंडा, तिलका मांझी, भगत सिंह लोगों का भी योगदान था। नरम दल का जितना योगदान था, गरम दल का भी उतना ही योगदान था। तो डरना नहीं है भाई। ᱱᱩᱠᱩ ᱪᱮᱫᱟᱜ ᱠᱚ ᱵᱚᱛᱚᱨ ᱦᱚᱪᱚᱭᱮᱫ ᱵᱚᱱᱟ ᱵᱟᱰᱟᱭᱟᱢ? ᱱᱩᱠᱩ ᱠᱚ ᱢᱮᱱᱫᱟ ᱨᱮ, ᱚᱱᱟ ᱢᱤᱫᱴᱮᱱ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱨᱮ ᱡᱚᱛᱚ ᱦᱚᱲ ᱵᱚᱱ ᱟᱸᱡᱚᱢᱮᱫ ᱛᱟᱦᱮᱱᱟ, ᱢᱮᱱᱫᱟ, "हम मरेंगे लेकिन सबको यहाँ मारेंगे।" ᱢᱮᱱᱮᱫ ᱛᱟᱦᱮᱸ ᱛᱚ? हाँ? सब वीडियो क्लिप देख रहे होंगे। हम तो मरेंगे लेकिन छोड़ेंगे नहीं। मेरा जो भरपाई कौन करेगा इतना नुकसान का? साला इतना बड़ा नुकसान जो हम लोग कर दिए हैं, हमारे जमीन पे तुम खदान खोल दिए हो, कभी बोलने गए हैं जी? आज बोल लिए तो फट रहा है तुम्हारा, आज बोल रहे तो जल रहा है तुम्हारा। जिस दिन हम लोग, जिस दिन आदिवासी अपना हिसाब लेने लगेगा ना, जिस दिन आदिवासी एक एक हिसाब लेने लगेगा ना, तो तुमको ये दौड़ा दौड़ा के मारेंगे। तुम जितना कैप्लेन और जेसीबी लेके आए हो ना, सब में आग लगेगी, सब में आग लगेगी। ᱟᱨ ᱟᱰᱮ ᱯᱟᱥᱮ ᱱᱚᱣᱟ ᱢᱟ ᱠᱟᱹᱴᱤᱡ ᱢᱤᱴᱤᱝ ᱠᱟᱱ ᱛᱟᱵᱚᱱ, ᱱᱚᱣᱟ ᱮᱛᱚᱦᱚᱵ ᱠᱟᱱᱟ, ᱡᱚᱛᱚ ᱠᱚᱲᱟ ᱴᱷᱮᱱ ᱱᱮᱦᱚᱨᱟ, ᱡᱟᱛᱮ ᱟᱰᱮ ᱯᱟᱥᱮ ᱢᱮᱱᱟᱜ ᱵᱚᱱᱟ ᱦᱚᱲ, ᱡᱟᱛᱮ ᱱᱚᱰᱮ ᱠᱷᱚᱱ ᱨᱳᱡᱤ ᱨᱳᱴᱤ ᱪᱟᱞᱟᱜ ᱠᱟᱱ, ᱡᱟᱛᱮ ᱱᱚᱰᱮ ᱠᱷᱚᱱ ᱠᱚᱭᱞᱟ ᱵᱚᱱ ᱤᱫᱤᱭᱮᱫ ᱠᱟᱱ, ᱡᱟᱛᱮ ᱱᱚᱰᱮ ᱵᱚᱱ ᱠᱟᱹᱢᱤᱭᱮᱫ ᱠᱟᱱ, ᱥᱮ ᱚᱱᱟ ᱵᱟᱫ ᱦᱚᱸ ᱵᱟᱝ ᱠᱟᱹᱢᱤᱭᱮᱫ ᱠᱟᱱ ᱨᱮᱦᱚᱸ ᱠᱚᱭ ᱫᱤᱠᱠᱟᱛ ᱵᱟᱝ, ᱥᱚᱢᱟᱡᱽ ᱨᱮᱱ ᱦᱚᱲ ᱠᱟᱱᱟ ᱠᱚ ᱛᱚ᱾ ᱱᱚᱰᱮ ᱡᱟᱦᱟᱸᱭ ᱥᱚᱢᱟᱡᱽ ᱨᱮᱱ ᱦᱚᱲ ᱢᱮᱱᱟᱜ ᱠᱚᱣᱟ, ᱪᱮᱫ ᱯᱟᱫᱟ ᱜᱟᱯᱚᱱ ᱟᱢ ᱟᱵᱟᱨ ᱡᱟᱭᱜᱟ ᱨᱮ ᱡᱟᱦᱟᱱᱟᱜ ᱠᱚ ᱥᱮᱸᱫᱽᱨᱟ ᱧᱟᱢ ᱞᱮᱠᱷᱟᱡ, ᱚᱸᱰᱮ ᱨᱟᱡᱽ ᱥᱚᱨᱠᱟᱨ, ᱠᱮᱱᱫᱨᱚ ᱥᱚᱨᱠᱟᱨ, ᱚᱸᱰᱮ ᱠᱷᱚᱡ ᱠᱚ ᱢᱮᱱᱟ, ᱚᱸᱰᱮ ᱠᱷᱚᱡ ᱞᱳᱜ ᱵᱤᱥᱛᱷᱟᱯᱤᱛ ᱠᱤᱡᱤᱭᱮ, ᱭᱟᱦᱟᱸ ᱥᱮ ᱠᱷᱚᱱᱤᱡᱽ ᱥᱚᱢᱯᱚᱫᱟ ᱩᱴᱷᱟᱭᱮ᱾ और झारखंड ऐसा राज्य है जो खनिज संपदाओं से परिपूर्ण है। ᱱᱚᱰᱮ ᱡᱚᱛᱚ ᱠᱷᱚᱡ ᱡᱟᱹᱥᱛᱤ, ᱱᱚᱰᱮ ᱫᱤᱥᱚᱢ ᱨᱮᱭᱟᱜ ᱡᱚᱛᱚ ᱠᱷᱚᱡ ᱡᱟᱹᱥᱛᱤ ᱱᱚᱣᱟ ᱡᱟᱭᱜᱟ ᱠᱷᱚᱱ ᱟᱵᱚ ᱡᱷᱟᱲᱠᱷᱚᱸᱰ ᱠᱷᱚᱡ ᱠᱷᱟᱱᱤᱡᱽ ᱥᱚᱢᱯᱚᱫᱟ ᱪᱟᱞᱟᱜ ᱠᱟᱱᱟ᱾ ᱟᱜᱟᱨ ᱦᱟᱢ ᱞᱳᱜ ᱱᱚᱰᱮ ᱢᱤᱫ ᱫᱚᱢ ᱤᱭᱟᱹ ᱦᱩᱭ ᱞᱮᱱᱟ ᱥᱮ, ᱠᱤᱥᱟᱱ ᱟᱱᱫᱳᱞᱚᱱ ᱡᱚᱛᱚ ᱯᱮ ᱵᱟᱲᱟᱭ ᱠᱟᱜ ᱜᱮᱭᱟ᱾ ᱠᱤᱥᱟᱱ ᱟᱱᱫᱳᱞᱚᱱ ᱡᱟᱵ ᱚᱱᱟ ᱦᱩᱭ ᱞᱮᱱᱟ, 1 ᱢᱟᱦᱤᱱᱟ, 2 ᱢᱟᱦᱤᱱᱟ, 2.5 ᱢᱟᱦᱤᱱᱟ ᱦᱟᱹᱵᱤᱡ ᱱᱩᱠᱩ ᱠᱚ ᱫᱩᱲᱩᱵ ᱞᱮᱱᱟ ᱚᱸᱰᱮ᱾ और झुकना पड़ा था, केंद्र सरकार को भी झुकना पड़ा था और वो बिल वापस लिया था। लेकिन बता रहे भाई, जिस दिन आदिवासी जाग गया, और जिस दिन आदिवासी जाग गया कि जागना पड़ेगा, और जब जाग गया ना, और जिस दिन से यहाँ अगर संथाल परगना से बालू, गिट्टी, चितरा से कोयला, झरिया से कोयला, आपका जाके जादूगोड़ा से यूरेनियम कोडरमा से अभ्रक निकलना बंद कर देगा ना, चक्का जाम कर देगा ना, पूरा हुड़का जाम हो जाएगा पूरा देश का। जितना जगह लाइट जल रहा है, जितना जगह मशीनें चल रही है ना, जितना जगह हो रही है, अगर झारखंड का भी सिर्फ एक हफ्ता के लिए कर दीजिए हुड़का जाम, जितना बड़ा बड़ा नेता, मंत्री, केंद्र मंत्री लोग चल रहा है ना उस पैसों से, ᱱᱚᱰᱮ ᱠᱚ ᱪᱟᱞᱟᱜ ᱠᱟᱱᱟ, ᱡᱚᱛᱚ ᱦᱚᱲ पैसा बंधा हुआ है। मेरा विधायक को इतना मिलेगा, मेरा मंत्री को इतना मिलेगा, राज्य वाला मंत्री को इतना, केंद्र वाला को इतना। जिस दिन हम लोग बंद कर दी, जिस दिन समझ गया अपने अधिकार ᱠᱷᱟᱹᱞᱤ ᱵᱚᱱ ᱵᱩᱡᱷᱟᱹᱣᱟ ᱵᱟᱝ ᱠᱤ ᱟᱵᱚᱣᱟᱜ ᱪᱮᱫ ᱪᱮᱫ ᱚᱫᱷᱤᱠᱟᱨ ᱢᱮᱱᱟᱜᱼᱟ᱾ ᱟᱨ ᱥᱟᱪ ᱢᱮ ᱱᱤᱛ ᱠᱚ ᱢᱮᱱ ᱠᱮᱫ ᱛᱟᱵᱚᱱ ᱞᱮᱠᱟ ᱜᱨᱟᱢ ᱥᱚᱵᱷᱟ ᱢᱚᱡᱽᱵᱩᱛ ᱛᱟᱵᱚᱱ ᱯᱮ᱾ ᱟᱵᱚ ᱫᱚ ᱱᱚᱰᱮ ᱠᱷᱚᱡ ᱵᱚᱱ ᱦᱟᱨᱟᱣ ᱠᱟᱱᱟ, ᱟᱛᱳ ᱴᱚᱞᱟ, ᱟᱛᱳ ᱢᱚᱬᱮ ᱦᱚᱲ ᱡᱮ ᱢᱮᱱᱟᱜ ᱠᱚᱣᱟ, ᱟᱵᱚ ᱟᱛᱳ ᱴᱚᱞᱟ ᱡᱮ ᱢᱮᱱᱟᱜ, ᱜᱨᱟᱢ ᱥᱚᱵᱷᱟ ᱱᱚᱣᱟ ᱢᱚᱡᱽᱵᱩᱛ ᱨᱮᱭᱟᱜ ᱟᱹᱰᱤ ᱡᱚᱨᱩᱨᱤ ᱠᱟᱱᱟ᱾ ᱟᱨ ᱥᱟᱶᱛᱮ, ᱟᱪᱪᱷᱟ, ᱱᱚᱰᱮ ᱢᱤᱫᱴᱮᱱ ᱞᱟᱹᱭ ᱟᱹᱧ ᱯᱮ, ᱠᱩᱠᱞᱤ ᱦᱚᱸ ᱢᱮᱱᱟᱜᱼᱟ᱾ ᱱᱚᱰᱮ ᱠᱚ ᱡᱟᱛᱮ ᱜᱮ ᱵᱟᱨᱮ ᱵᱤᱫᱷᱟᱭᱚᱠ ᱠᱚᱠᱚ ᱛᱟᱦᱮᱸ ᱞᱮᱱ ᱥᱮ ᱱᱤᱛ ᱦᱚᱸ ᱵᱤᱫᱷᱟᱭᱚᱠ ᱢᱮᱱᱟᱜ, ᱩᱱᱠᱩᱣᱟᱜ ᱛᱤᱱᱟᱹᱜ ᱡᱟᱭᱜᱟ ᱪᱟᱞᱟᱣ ᱠᱟᱱᱟ ᱱᱚᱰᱮ? ᱢᱤᱫ ᱵᱤᱛᱟᱹ ᱦᱚᱸ ᱵᱟᱝ᱾ लेकिन अगर सबसे ज्यादा पैसा कमा रहा है, तो ᱱᱚᱰᱮ ᱠᱚ ᱡᱟᱛᱮ ᱵᱤᱫᱷᱟᱭᱚᱠ ᱠᱚ ᱵᱮᱱᱟᱣ ᱠᱟᱱ ᱛᱟᱦᱮᱸᱱ ᱥᱮ ᱡᱟᱛᱮ ᱵᱤᱫᱷᱟᱭᱚᱠ ᱱᱤᱛ ᱢᱮᱱᱟᱜ ᱠᱚ ᱡᱟᱦᱟᱸᱭ ᱵᱤᱫᱷᱟᱭᱚᱠ, ᱡᱚᱛᱚ ᱠᱚ ᱡᱟᱹᱥᱛᱤ ᱠᱚ ᱠᱟᱢᱟᱣ ᱫᱟ ᱥᱮ ᱵᱟᱠᱚ ᱠᱟᱢᱟᱣ ᱫᱟ? ᱟᱨ ᱡᱚᱛᱚ ᱦᱚᱲ ᱴᱷᱮᱱ ᱢᱮᱱᱫᱟ, ᱱᱚᱰᱮ ᱯᱟᱥᱮ ᱦᱩᱭ ᱫᱟᱲᱮᱭᱟᱜᱼᱟ ᱵᱤᱡᱮᱯᱤ ᱨᱮᱱ ᱦᱚᱲ ᱢᱮᱱᱟᱜ ᱯᱮ, ᱡᱟᱦᱟᱸᱭ ᱠᱚ ᱥᱚᱝᱜᱚᱴᱷᱚᱱ ᱥᱚᱸᱜᱮ ᱢᱮᱱᱟᱜ ᱯᱮ ᱨᱟᱡᱽᱱᱤᱛᱤ ᱨᱮ, ᱡᱮᱮᱢᱮᱢ ᱨᱮᱱ ᱦᱚᱸ ᱢᱮᱱᱟᱜ ᱯᱮ, ᱟᱡᱥᱩ ᱨᱮᱱ ᱥᱮ ᱡᱟᱦᱟᱱᱟᱜ ᱨᱮᱜᱮ ᱢᱮᱱᱟᱜ ᱯᱮ, लेकिन जब समाज की बात आती है तो समाज के लिए सब सोचिए। कोई बीजेपी नहीं, कोई जेएमएम नहीं, कोई राजनीतिक पार्टी नहीं। एक चीज आप लोग को बोलने लगे, कड़वा लगेगा लेकिन सच है भाई, आने वाले कल में समाज आपके लिए खड़ा रहेगा, आने वाले कल में राजनीतिक पार्टी आपके लिए खड़ी नहीं रहेगी। और जो व्यक्ति, जो भी लोग समाज के लिए बोलेगा, उनको उस जगह पर हम लोग चढ़ाएंगे, उनको उस जगह पे बढ़ाएंगे। ᱱᱩᱠᱩ ᱪᱮᱫ ᱠᱚ ᱵᱟᱰᱟᱭᱟ ᱡᱮ ᱟᱵᱚ ᱵᱟᱨᱮᱛᱮ? ᱟᱵᱚᱣᱟᱜ ᱟᱫ ᱟᱹᱨᱤ ᱠᱚ ᱵᱟᱰᱟᱭᱟ, ᱟᱵᱚᱣᱟᱜ ᱪᱮᱫ ᱠᱚ ᱵᱟᱰᱟᱭᱟ, ᱪᱮᱫ ᱠᱚ ᱵᱟᱧᱪᱟᱣ ᱠᱟᱜ ᱛᱟᱵᱚᱱᱟ ᱱᱤᱛ ᱦᱟᱹᱵᱤᱡ? ᱠᱷᱟᱹᱞᱤ ᱯᱷᱩᱴᱵᱚᱞ ᱠᱚ ᱮᱱᱮᱡ ᱦᱚᱪᱚ ᱵᱚᱱᱟ, ᱴᱷᱤᱠ ᱜᱮᱭᱟ, ᱱᱩᱱᱩᱠ ᱢᱩᱥᱤ ᱯᱷᱳᱱ ᱠᱟᱨᱚ, ᱚᱱᱟ ᱠᱚᱠᱚ ᱟᱸᱡᱚᱢ ᱦᱚᱪᱚ ᱵᱚᱱᱟ, ᱮᱱᱮᱡ ᱦᱚᱪᱚ ᱵᱚᱱᱟ ᱠᱚ, ᱱᱤᱭᱟᱹ ᱛᱮᱜᱮ ᱦᱩᱭᱩᱜᱼᱟ? ᱦᱮᱸ? ᱠᱷᱟᱹᱞᱤ ᱟᱵᱚ ᱫᱚ ᱵᱚᱞᱮ ᱱᱩᱠᱩ ᱠᱚ ᱵᱟᱰᱟᱭ ᱠᱮᱫᱟ, ᱴᱷᱤᱠ ᱜᱮᱭᱟ, ᱪᱚᱞᱚ, ᱟᱢ ᱫᱚ ᱟᱹᱫᱤᱵᱟᱹᱥᱤ, ᱢᱟᱭᱟᱝ ᱨᱮ ᱛᱟᱢ ᱨᱟᱹᱥᱠᱟᱹ᱾ ᱦᱮᱸᱫᱟ ᱦᱚᱸ ᱴᱷᱤᱠ ᱜᱮᱭᱟ, ᱨᱟᱹᱥᱠᱟᱹ ᱢᱟ ᱢᱮᱱᱟᱜ ᱜᱮ, ᱞᱮᱠᱤᱱ ᱡᱮ ᱨᱟᱜ ᱨᱮᱱᱟᱜ ᱥᱚᱢᱚᱭ ᱠᱟᱱᱟ, ᱡᱮ ᱠᱚ ᱨᱟᱜ ᱦᱚᱪᱚᱭᱮᱫ ᱵᱚᱱᱟ, ᱠᱚᱪᱞᱚᱱᱮᱫ ᱵᱚᱱᱟ, ᱱᱤᱛ ᱦᱚᱸ ᱨᱟᱹᱥᱠᱟᱹ ᱛᱮᱵᱚᱱ ᱛᱟᱦᱮᱱᱟ᱾ ᱤᱧ ᱟᱭᱢᱟ ᱠᱚ ᱢᱤᱛᱟᱹᱧᱟ, ᱥᱮᱨᱮᱧ ᱦᱚᱸ ᱥᱮᱨᱮᱧ ᱵᱟᱲᱟᱭᱟ, ᱟᱭᱢᱟ ᱠᱚ ᱢᱮᱛᱟᱹᱧᱟ, "ᱫᱟᱫᱟ, ᱪᱮᱫᱟᱜ ᱵᱟᱢ ᱥᱮᱨᱮᱧ ᱫᱟ?" अभी वक्त ऐसा है जब मेरा पूरा समाज रो रहा है, मेरा पूरा झारखंड रो रहा है, तो हम गम क्यों गाना गाएं भाई? अभी समय आक्रोश का है, अभी समय उबाल का है, अभी समय जुनूनियत का है। ᱱᱤᱛ ᱥᱚᱢᱚᱭ ᱪᱮᱫ ᱠᱟᱱᱟ? ᱱᱤᱛ ᱟᱵᱚ ᱡᱚᱛᱚ ᱦᱚᱲ ᱴᱷᱮᱱ, ᱜᱚᱜᱚ ᱛᱟᱠᱚ, ᱵᱟᱵᱟ ᱛᱟᱠᱚ, ᱵᱚᱭᱦᱟ ᱠᱚ, ᱜᱟᱛᱮ ᱠᱚ, ᱡᱚᱛᱚ ᱦᱚᱲ ᱴᱷᱮᱱ ᱟᱨᱫᱟᱥᱚᱜᱼᱟ ᱠᱤ ᱡᱩᱢᱤᱫᱚᱜ ᱛᱟᱵᱚᱱ ᱯᱮ ᱟᱨ ᱟᱛᱳ ᱟᱛᱳ ᱠᱚᱲᱟ ᱵᱮᱱᱟᱣ ᱠᱚ ᱛᱟᱵᱚᱱ ᱯᱮ᱾ ᱡᱚᱛᱚ ᱠᱟᱞᱟ ᱱᱟᱣᱟ ᱠᱚᱲᱟ ᱠᱚ ᱴᱷᱮᱱ ᱫᱚ ᱱᱤᱭᱟᱹ ᱴᱟᱥᱠ ᱞᱮᱠᱟ ᱜᱮ ᱵᱩᱡᱽ ᱯᱮ, ᱢᱤᱫᱴᱮᱱ ᱵᱚᱭᱦᱟ ᱥᱮᱫ ᱠᱷᱚᱱ, ᱜᱟᱛᱮ ᱥᱮᱫ ᱠᱷᱚᱱ, ᱠᱤ ᱟᱛᱳ ᱟᱛᱳ ᱠᱚᱲᱟ ᱵᱚᱱ ᱠᱮᱴᱮᱡᱚᱜᱼᱟ᱾ ᱥᱤᱨᱯ ᱵᱚᱞ ᱮᱱᱮᱡ ᱟᱨ ᱡᱟᱛᱨᱟ ᱩᱫᱩᱜ ᱞᱟᱹᱜᱤᱫ ᱫᱚ ᱵᱟᱝ, ᱟᱵᱚᱣᱟᱜ ᱦᱚᱠ ᱟᱹᱭᱫᱟᱹᱨᱤ ᱞᱟᱹᱲᱦᱟᱹᱭ ᱞᱟᱹᱜᱤᱫ, ᱟᱵᱚᱣᱟᱜ ᱧᱟᱢ ᱞᱟᱹᱜᱤᱫ, ᱟᱵᱚᱨᱮᱱ ᱵᱤᱴᱤ ᱛᱟᱠᱚ, ᱜᱚᱜᱚ ᱛᱟᱠᱚ ᱵᱟᱧᱪᱟᱣ ᱞᱟᱹᱜᱤᱫ, ᱩᱱᱠᱩ ᱥᱩᱨᱚᱠᱥᱟ ᱯᱨᱚᱫᱟᱱ ᱞᱟᱹᱜᱤᱫ ᱡᱚᱛᱚ ᱠᱚ ᱞᱟᱦᱟ ᱨᱮᱵᱚᱱ ᱞᱟᱹᱲᱦᱟᱹᱭᱟ᱾ ᱚᱱᱟ ᱞᱟᱹᱜᱤᱫ ᱱᱤᱛ ᱵᱚᱱ ᱡᱩᱢᱤᱫᱚᱜᱼᱟ᱾ ᱟᱭᱢᱟ ᱵᱚᱱ ᱡᱩᱢᱤᱫ ᱮᱱᱟ ᱡᱟᱛᱨᱟ ᱟᱨ ᱯᱟᱛᱟ ᱟᱨ ᱟᱵᱚᱣᱟᱜ ᱵᱚᱞ ᱮᱱᱮᱡ ᱞᱟᱹᱜᱤᱫ ᱫᱚ᱾ ᱱᱤᱛ ᱵᱚᱱ ᱪᱟᱵᱟᱭᱟ᱾ और किसी को भी, कोई भी नेता को बड़ा नहीं बनना है, बड़ा नहीं बनाना है, रहेगा अपने नीचे आएगा। ᱩᱱᱠᱩ ᱠᱚ ᱦᱮᱡ ᱜᱚᱫᱚᱜᱼᱟ, ᱦᱟᱨ ᱮᱠᱫᱚᱢ ᱛᱚ ᱦᱟᱱᱮ ᱢᱟᱹᱪᱤ ᱵᱚᱱ ᱵᱤᱫ ᱜᱚᱫ᱾ क्या भाई, वो मनुष्य है, भगवान नहीं है कि उसको आके बड़ा एकदम बड़े बड़े चेयर में बैठाने शुरू कर दे। हम नीचे बैठे तो वो भी नीचे बैठेगा, ᱴᱷᱤᱠ ᱜᱮᱭᱟ? ᱟᱨ ᱢᱟᱞᱟ ᱯᱮᱦᱱᱟᱱᱟ ᱟᱨ ᱱᱚᱣᱟ ᱤᱭᱟᱹ ᱠᱚᱫᱚ ᱵᱚᱱᱫᱚᱭ ᱛᱟᱵᱚᱱ ᱯᱮ᱾ भगवान है क्या? ᱟᱵᱚ ᱠᱷᱚᱱ ᱞᱟᱹᱴᱩᱭᱮᱱᱟ ᱥᱮ ᱪᱮᱫ ᱡᱤ? ᱟᱵᱚ ᱵᱚᱱ ᱢᱟᱨᱟᱝ ᱠᱟᱫᱮ, वो तो हमारे नीचे है साला। वो तो जनप्रतिनिधि, हम लोग मिल के चुने उसको। उसको क्यों उतना बड़ा दिखाना? ᱟᱢ ᱡᱟᱛᱮ ᱡᱟᱦᱟᱸᱭ ᱞᱟᱹᱴᱩᱢ ᱩᱫᱩᱜᱮᱭᱟ, ᱩᱱᱤ ᱤᱱᱟᱹᱜ ᱞᱟᱹᱴᱩᱭ ᱩᱫᱩᱜᱚᱜᱼᱟ ᱟᱨ ᱟᱢ ᱞᱟᱛᱟᱨ ᱨᱮ ᱠᱚᱭᱚᱜ ᱢᱟ᱾ तो बड़ा बनाना बंद कीजिए। जो भी हो सीधा एकदम आंख टू आंख सीधा ᱠᱟᱛᱷᱟᱭ ᱯᱮ᱾ ᱟᱨ ᱚᱱᱮ ᱠᱚ ᱢᱮᱱ ᱞᱮᱠᱟ ᱥᱟᱹᱦᱤ ᱢᱮ DC, SP, ᱚᱧᱪᱚᱞᱟᱫᱷᱤᱠᱟᱨᱤ, ᱡᱚᱛᱚ ᱱᱩᱠᱩ ᱫᱚ ᱟᱵᱚ ᱞᱟᱛᱟᱨ ᱨᱮᱱ ᱦᱚᱲ ᱠᱟᱱᱟ ᱠᱚ᱾ ᱟᱵᱚ ᱜᱮ ᱱᱚᱝᱠᱟ ᱵᱚᱱ ᱞᱟᱹᱴᱩ ᱟᱠᱟᱫ ᱠᱚᱣᱟ, ᱩᱱᱠᱩ ᱩᱫᱩᱜ ᱠᱟᱛᱮ ᱜᱮ ᱵᱚᱛᱚᱨᱚᱜ ᱠᱟᱱᱟ ᱵᱚᱱ᱾ अरे कुछ भी दिक्कत हो सीधा कीजिए, जो भी जनप्रतिनिधि हम लोग बनाए, चाहे मुखिया हो, जिला परिषद हो, सबको आगे बढ़ना चाहिए और सबसे पहले समाज हित में सोचिए। ᱡᱚᱛᱚ ᱠᱷᱚᱱ ᱰᱷᱮᱨ ᱯᱟᱥᱮ ᱱᱚᱛᱮ ᱢᱩᱠᱷᱤᱭᱟᱹ ᱠᱚᱫᱚ ᱦᱚᱲ ᱠᱚᱜᱮ ᱢᱮᱱᱟᱜ ᱵᱚᱱᱟ, ᱦᱮᱸ ᱥᱮ ᱵᱟᱝ? ᱛᱚᱵᱮ ᱟᱨ ᱡᱚᱛᱚ ᱢᱩᱠᱷᱤᱭᱟᱹ ᱵᱚᱱ ᱦᱤᱲᱤᱧ ᱞᱮᱠᱷᱟᱱ ᱱᱤᱛ ᱟᱯᱱᱟᱨ ᱨᱮᱱ ᱦᱚᱲ ᱱᱚᱰᱮ ᱵᱚᱱ ᱵᱮᱱᱟᱣ ᱫᱟᱲᱮᱭᱟᱠᱚᱣᱟ ᱟᱵᱚ᱾ ᱡᱚᱛᱚ ᱠᱚ ᱡᱟᱭᱜᱟ ᱨᱮ ᱟᱯᱱᱟᱨ ᱢᱮᱱᱟᱜ ᱵᱚᱱᱟ᱾ ᱟᱨ ᱩᱱᱠᱩ ᱫᱤᱠᱩ ᱵᱚᱱ ᱯᱟᱸᱡᱟ ᱵᱟᱲᱟ ᱠᱚᱣᱟ ᱠᱷᱟᱹᱞᱤ, ᱠᱷᱟᱹᱞᱤ ᱪᱷᱟᱹᱛᱤᱠ ᱠᱚ, ᱛᱩᱲᱩᱠ ᱠᱚ, ᱱᱩᱠᱩ ᱜᱮ᱾ ᱟᱯᱱᱟᱨ ᱦᱚᱲ ᱨᱮᱱ ᱵᱟᱢ ᱵᱷᱚᱨᱥᱟᱣᱮᱭᱟ᱾ ᱟᱯᱱᱟᱨ ᱨᱮᱱ ᱦᱚᱲ ᱫᱚ ᱢᱮᱛᱟᱭ, "ᱥᱟᱞᱟ ᱱᱮᱛᱟ ᱠᱟᱱᱟᱭ ᱭᱟ, ᱱᱩᱭ ᱦᱤᱡᱩᱜᱼᱟᱭ, ᱱᱩᱭ ᱱᱮᱛᱟ ᱠᱟᱱᱟᱭ, क्यों रे भाई, नेता नहीं, एकदम बनाएंगे अपना आदमी को, क्यों नहीं बनाएंगे? हमारा आदमी जो लड़ रहा है मेरे लिए, मेरे लिए गोली खाना चाहता है, मेरे लिए गोली खाएगा या मेरे गोली लगने वाले लोग को बचाएगा, तो क्यों नहीं बनाएंगे इसको? क्यों उसको बनाएंगे जो सिर्फ साला मेवा खा रहा है हमारे नाम पे? क्यों उसको बनाएंगे?" ᱱᱤᱛ ᱢᱟ, ᱚᱠᱟᱭᱱᱟ ᱱᱩᱭ ᱵᱤᱫᱷᱟᱭᱚᱠ ᱠᱚ ᱥᱮ ᱱᱚᱣᱟ ᱢᱤᱫᱴᱮᱱ ᱧᱮᱞ ᱞᱮᱫ ᱛᱟᱦᱮᱸ ᱯᱮᱯᱟᱨ ᱨᱮ, कि ᱱᱚᱰᱮ विस्तारीकरण नहीं करने दिया जा रहा है, ᱵᱟᱝ? ᱯᱨᱚᱥᱟᱥᱚᱱ ᱴᱷᱮᱱ ᱜᱩᱦᱟᱨ ᱫᱟᱭ ᱠᱤ ᱤᱧ ᱱᱚᱰᱮ ᱱᱚᱣᱟ ᱵᱟᱠᱚ ᱵᱤᱥᱛᱟᱨᱤᱠᱚᱨᱚᱱ, क्यों करने देंगे भाई? ᱛᱤᱱᱟᱹᱜ ᱢᱩᱣᱟᱡᱟ ᱮᱢᱟ ᱠᱚ ᱱᱚᱰᱮᱱ ᱠᱚ ᱦᱚᱲ? ᱛᱤᱱᱟᱹᱜ ᱢᱩᱣᱟᱡᱟ ᱠᱚ ᱧᱟᱢ ᱠᱮᱫᱟ ᱱᱚᱰᱮ ᱠᱷᱚᱡ? ᱟᱢ ᱱᱚᱰᱮ अधिग्रहण था जबरन, और इतना बता रहे हैं भाई, जो मैंने था कि हम मरेंगे, तुम लोग को भी लेके मारेंगे, बता रहे बेटा, तुमको भी घसीटेंगे, तुम्हारे बाप को भी घसीटेंगे हम लोग। सीधी बात है, जो कोल माइंस तुम्हारा बाप है ना, तो बाप को भी घसीटेंगे, जो भी आउटसोर्सिंग कंपनी का बड़ा अधिकारी है। इतला देना चाहूंगा कि जो भी वीडियो के माध्यम से उन तक पहुंची जाएगी, देखेंगे भी। अगर यहाँ किसी का भी कुछ एक एक कतरा भी खून बहता है ना, तो यहाँ खून की नदियां बहाएंगे आप लोगों का हम लोग, खून की नदियां बहाएंगे। और जब जब गैप हुआ, एक चीज मैं कहता हूं, जब जब गैप हुआ है, तब तब उलगुलान हुआ है। चाहे तिलका मांझी विद्रोह की बात हो, चाहे सिद्धो कान्हू हूल की बात हो, चाहे बिरसा उलगुलान की बात हो, चाहे महाजनों के खिलाफ शिबू सोरेन जी के योगदान की बात हो, और अब फिर से जो एक आ रहा है ना, अब फिर से जो आदिवासी को कुचलने के लिए लोग आगे बढ़ रहे हैं, उन सबको कुचलने के लिए एक नया उलगुलान, उन सबको कुचलने के लिए नया विद्रोह करना होगा, नया हूल करना होगा हम युवाओं को। सभी युवाओं से बार बार निवेदन करना चाहेंगे, बहुत जरूरी है। और शिक्षा के क्षेत्र में जितना पढ़िएगा उतना बढ़िएगा और उतना लड़िएगा। पढ़ना है, संगठित होना है और लड़ाई करना है। ᱟᱨ ᱥᱟᱶᱛᱮ ᱜᱚᱜᱚ ᱛᱟᱠᱚ ᱞᱟᱹᱜᱤᱫ ᱱᱤᱭᱟᱹ ᱥᱟᱸᱫᱮᱥ ᱠᱤ ᱢᱟᱛᱠᱚᱢ ᱫᱟᱨᱮ ᱠᱚ ᱛᱟᱦᱮᱱᱟ ᱜᱚᱜᱚ, ᱟᱵᱚ ᱢᱟᱛᱠᱚᱢ ᱫᱟᱨᱮ ᱥᱮᱛᱟᱜ ᱨᱮᱵᱚᱱ ᱪᱟᱞᱟᱜᱼᱟ, ᱦᱟᱞᱟᱝ ᱵᱚᱱ ᱪᱟᱞᱟᱜᱼᱟ ᱟᱨ ᱵᱚᱱ ᱟᱹᱜᱩᱭᱟ᱾ ᱟᱪᱪᱷᱟ, ᱢᱟᱛᱠᱚᱢ ᱪᱮᱫ ᱞᱮᱠᱟ ᱟᱹᱠᱷᱨᱤᱧᱚᱜ ᱠᱟᱱᱟ, ᱪᱮᱫ ᱞᱮᱠᱟ ᱠᱤᱞᱳ? ᱱᱟᱥᱮ ᱞᱟᱹᱭ ᱛᱟᱵᱚᱱ ᱯᱮᱥᱮ᱾ ᱟᱯᱮ ᱞᱟᱹᱭ ᱛᱟᱵᱚᱱ ᱛᱤᱥ ᱢᱟᱛᱠᱚᱢ ᱪᱮᱫ ᱞᱮᱠᱟ, ᱡᱟᱦᱟᱸ ᱫᱚᱠᱟᱱ ᱯᱮ ᱵᱟᱰᱟᱭ ᱜᱮᱭᱟ, ᱪᱮᱫ ᱞᱮᱠᱟ ᱠᱤᱞᱳ? 40 ᱴᱟᱠᱟ ᱠᱤᱞᱳ᱾ ᱚᱱᱟ ᱨᱮᱵᱚᱱ ᱦᱟᱺᱰᱤᱭᱮᱫᱟ, ᱚᱱᱟ ᱨᱮᱵᱚᱱ ᱦᱟᱺᱰᱤᱭᱟ᱾ ᱦᱟᱺᱰᱤ ᱛᱤᱱᱟᱹᱜ ᱴᱟᱠᱟ? 60 ᱴᱟᱠᱟ, 70 ᱴᱟᱠᱟ, ᱡᱟᱹᱥᱛᱤ ᱠᱚ ᱡᱮᱥᱮ ᱢᱚᱡᱽ ᱧᱚᱜ ᱮᱢ ᱵᱮᱱᱟᱣ ᱠᱷᱟᱱ 80 ᱴᱟᱠᱟ ᱟᱢ ᱠᱚ ᱮᱢᱟᱢᱟ, ᱦᱮᱸ ᱥᱮ ᱵᱟᱝ? ᱟᱛᱳ ᱨᱮ ᱢᱚᱡᱽ ᱮᱢ ᱵᱮᱱᱟᱣ ᱠᱟᱱ ᱠᱷᱟᱡ᱾ ᱞᱮᱠᱤᱱ ᱯᱮ ᱵᱟᱰᱟᱭᱟ ᱱᱚᱣᱟ ᱢᱟᱛᱠᱚᱢ ᱨᱮᱭᱟᱜ ᱢᱟᱨᱠᱮᱴ ᱛᱤᱱᱟᱹᱜ ᱢᱮᱱᱟᱜᱼᱟ ᱵᱤᱥᱣ ᱨᱮ? ᱱᱚᱣᱟ ᱢᱟᱛᱠᱚᱢ ᱟᱜᱟᱨ ᱪᱮᱛᱟᱱ ᱫᱟᱨᱮ ᱠᱷᱚᱡ ᱜᱮ ᱱᱮᱴ ᱞᱟᱜᱟᱣ ᱠᱟᱛᱮ ᱡᱷᱟᱹᱞᱤ ᱠᱟᱛᱮ ᱵᱚᱱ ᱫᱚᱦᱚ ᱠᱮᱫᱟ, ᱵᱟᱵᱚᱱ ᱵᱟᱰᱟᱭ ᱪᱮᱫ᱾ अरे, हम लोग ऐसे जगह में है ना, संथाल परगना ऐसा क्षेत्र है, झारखंड ऐसा क्षेत्र है, जहाँ नीचे खनिज संपदा तो है ही, ᱪᱮᱛᱟᱱ ᱨᱮ ᱡᱟᱛᱮ ᱫᱟᱨᱮ ᱱᱟᱹᱲᱤ ᱢᱮᱱᱟᱜᱼᱟ, ᱯᱷᱚᱞ ᱯᱷᱩᱞ ᱢᱮᱱᱟᱜᱼᱟ, ᱚᱱᱟ ᱟᱹᱠᱷᱨᱤᱧ ᱠᱟᱛᱮ ᱦᱚᱸ ᱟᱞᱩ ᱞᱟᱠᱷᱯᱚᱛᱤ ᱠᱨᱳᱲᱯᱚᱛᱤ ᱵᱚᱱ ᱵᱮᱱᱟᱣ ᱫᱟᱲᱮᱭᱟᱜᱼᱟ᱾ ᱱᱤᱛ ᱢᱤᱫᱴᱮᱱ ᱠᱚ ᱥᱴᱟᱨᱴ ᱠᱟᱫᱟ ᱡᱟᱢᱥᱮᱫᱽᱯᱩᱨ ᱥᱮᱫ ᱨᱮ, ᱥᱤᱨᱯ ᱢᱟᱛᱠᱚᱢ᱾ ᱢᱟᱛᱠᱚᱢ ᱚᱱᱟ ᱫᱚ ᱡᱷᱟᱹᱞᱤ ᱠᱟᱛᱮ ᱢᱟᱛᱠᱚᱢ ᱡᱟᱵ ᱧᱩᱨᱩᱜᱼᱟ, ᱚᱱᱟ ᱚᱛ ᱨᱮ ᱟᱞᱚᱢ ᱵᱟᱹᱲᱤᱡ ᱦᱚᱪᱚᱣᱟᱜᱼᱟ᱾ ᱟᱨ ᱚᱱᱟ ᱢᱟᱛᱠᱚᱢ ᱞᱟᱴᱷᱮ, ᱡᱟᱦᱟᱸ ᱫᱚ ᱢᱟᱨᱮ ᱦᱩᱞ ᱡᱚᱠᱷᱚᱱ ᱡᱟᱦᱟᱸᱭ ᱥᱮᱸᱫᱽᱨᱟ ᱠᱚᱨᱮ ᱠᱚ ᱪᱟᱞᱟᱜ ᱠᱟᱱ ᱛᱟᱦᱮᱸ, ᱩᱱ ᱜᱷᱟᱹᱲᱤᱡ ᱢᱟᱛᱠᱚᱢ ᱞᱟᱴᱷᱮ ᱯᱮ ᱟᱸᱡᱚᱢ ᱠᱟᱜ ᱜᱮ ᱡᱚᱛᱚ ᱦᱚᱲ ᱛᱚ? ᱠᱚᱲᱟ ᱠᱚᱫᱚ, ᱱᱟᱣᱟ ᱠᱚᱲᱟ ᱠᱚᱫᱚ ᱵᱟᱠᱚ ᱵᱟᱲᱟᱭᱟ, ᱞᱮᱠᱤᱱ ᱢᱟᱨᱮᱱ ᱠᱚᱫᱚ ᱡᱚᱛᱚ ᱠᱚ ᱵᱟᱲᱟᱭᱟ, ᱢᱟᱛᱠᱚᱢ ᱞᱟᱴᱷᱮ ᱠᱚᱵᱚᱱ ᱡᱚᱢᱮᱫ ᱛᱟᱦᱮᱱᱟ᱾ ᱟᱨ ᱱᱚᱣᱟ ᱠᱚ ᱢᱤᱫᱴᱮᱱ ᱟᱸᱡᱤᱨ ᱞᱮᱠᱟᱱ ᱦᱟᱸᱜ ᱡᱤᱱᱤᱥ ᱢᱮᱱᱟᱜᱼᱟ ᱡᱮ ᱟᱹᱰᱤ ᱫᱚᱨ ᱟᱹᱠᱷᱨᱤᱧᱚᱜᱼᱟ, 600 ᱴᱟᱠᱟ, 900 ᱴᱟᱠᱟ ᱠᱮᱡᱤ ᱟᱹᱠᱷᱨᱤᱧᱚᱜᱼᱟ᱾ ᱢᱟᱛᱠᱚᱢ ᱨᱮᱱᱟᱜ ᱢᱟᱨᱠᱮᱴ ᱠᱟᱱᱟ ᱠᱚᱢ ᱥᱮ ᱠᱚᱢ 500 ᱴᱟᱠᱟ ᱠᱮᱡᱤ, 500 ᱴᱟᱠᱟ ᱠᱮᱡᱤ ᱠᱟᱱᱟ ᱢᱟᱛᱠᱚᱢ ᱨᱮᱱᱟᱜ᱾ ᱱᱤᱛ ᱱᱮᱴ ᱨᱮᱱᱟᱜ ᱥᱟᱨᱪ ᱯᱮ ᱢᱚᱡᱽ ᱛᱮ, ᱢᱟᱛᱠᱚᱢ ᱨᱮᱭᱟᱜ ᱨᱮᱴ ᱠᱟᱱᱟ 500 ᱴᱟᱠᱟ ᱠᱮᱡᱤ᱾ ᱛᱚ ᱪᱮᱫᱟᱜ ᱚᱱᱟ ᱦᱟᱺᱰᱤ ᱟᱹᱠᱷᱨᱤᱧ ᱠᱟᱛᱮ ᱪᱮᱫᱟᱜ ᱵᱚᱱ ᱛᱟᱦᱮᱱᱟ? ᱮᱠ ᱢᱟᱨᱠᱮᱴ ᱵᱚᱱ ᱵᱮᱱᱟᱣᱟ, ᱡᱟᱛᱮ ᱠᱚᱲᱟ ᱠᱚᱵᱚᱱ ᱯᱟᱲᱦᱟᱣ ᱤᱫᱤᱜ ᱠᱟᱱᱟ, ᱚᱱᱟ ᱢᱟᱛᱠᱚᱢ ᱨᱮᱭᱟᱜ ᱢᱟᱨᱠᱮᱴ ᱵᱚᱱ ᱵᱮᱱᱟᱣᱟ᱾ ᱢᱟᱛᱠᱚᱢ ᱛᱮ ᱱᱮᱛᱟᱨ ᱥᱟᱵᱚᱱ ᱵᱮᱱᱟᱜ ᱠᱟᱱᱟ, ᱢᱟᱛᱠᱚᱢ ᱛᱮ ᱥᱩᱱᱩᱢ ᱵᱮᱱᱟᱜ ᱠᱟᱱᱟ᱾ ᱛᱚ ᱤᱱᱟᱹᱜ ᱢᱚᱡᱽ ᱢᱚᱡᱽ ᱢᱮᱱᱟᱜᱼᱟ᱾ ᱟᱜᱟᱨ ᱯᱟᱸᱪ ᱴᱤ ᱠᱚᱲᱟ ᱵᱚᱱ ᱢᱤᱞᱟᱹᱣ ᱱᱟ ᱵᱟᱝ, ᱡᱷᱟᱲᱠᱷᱚᱸᱰ ᱥᱚᱨᱠᱟᱨ ᱴᱷᱮᱱ ᱵᱚᱱ ᱪᱟᱞᱟᱜᱼᱟ, सीधा बोलेंगे, "दादा, हम लोग ये करना चाहते हैं", जो भी सरकार में हो, कि हम लोग को ये करना है, और उसके तहत आप लोन लीजिए या फिर मिल मिल के कुछ भी कर रहे हैं आप। अगर 10 आदमी मिल के काम करना शुरू करें ना, ᱟᱨ ᱟᱯᱮ ᱟᱵᱚ ᱡᱟᱛᱮ ᱵᱚᱱ ᱢᱟᱛᱠᱚᱢ ᱠᱚᱵᱚᱱ ᱡᱟᱨᱣᱟᱭᱮᱫᱟ, ᱚᱱᱟ ᱠᱚ ᱟᱜᱟᱨ ᱚᱱᱛᱮ ᱵᱚᱱ ᱮᱢ ᱵᱚᱱ ᱫᱷᱩᱨᱟᱹᱣ ᱱᱟ, ᱞᱟᱹᱭᱟᱢ ᱠᱟᱱᱟ ᱟᱹᱰᱤ ᱢᱟᱨᱟᱝ ᱢᱟᱨᱠᱮᱴ ᱵᱮᱱᱟᱣ ᱫᱟᱲᱮᱭᱟᱜᱼᱟ᱾ ᱪᱮᱫᱟᱜ ᱥᱮ ᱦᱟᱺᱰᱤ ᱨᱮᱭᱟᱜ ᱫᱩᱥᱯᱨᱚᱵᱷᱟᱵᱽ ᱱᱤᱛ ᱦᱟᱹᱵᱤᱡ ᱵᱟᱵᱚᱱ ᱵᱩᱡᱽ ᱫᱟᱲᱮᱭᱟᱜ ᱠᱟᱱᱟ᱾ ᱦᱟᱺᱰᱤ ᱨᱮᱭᱟᱜ ᱫᱩᱥᱯᱨᱚᱵᱷᱟᱵᱽ ᱡᱚᱛᱚ ᱠᱷᱚᱱ ᱞᱟᱦᱟ ᱨᱮᱢᱟ ᱟᱢᱟᱜ ᱦᱚᱲᱢᱚ ᱠᱚᱢ ᱠᱚᱢᱡᱳᱨ ᱤᱫᱤ, ᱟᱢ ᱞᱟᱹᱲᱦᱟᱹᱭ ᱜᱟᱹᱲᱤ ᱵᱟᱢ ᱫᱟᱲᱮᱭᱟᱜᱼᱟ, ᱵᱷᱤᱛᱨᱤ ᱛᱮᱢᱟ ᱟᱢᱮᱢ ᱠᱷᱚᱠᱷᱤᱭᱟᱹ ᱪᱟᱵᱟᱣ ᱟᱠᱟᱱ᱾ ᱟᱢᱟᱜ ᱚᱲᱟᱜ ᱨᱮᱠᱚ ᱵᱚᱞᱚᱜᱼᱟ ᱦᱟᱺᱰᱤ ᱫᱤᱠᱩ ᱯᱩᱥᱤ, ᱦᱮᱸ ᱱᱟ ᱦᱟᱺᱰᱤ, ᱦᱟᱺᱰᱤ ᱧᱩ ᱛᱮ᱾ ᱫᱮᱱ ᱵᱷᱚᱡᱤ, ᱦᱮᱸ ᱵᱷᱚᱡᱤ, ᱵᱟᱝ ᱵᱷᱚᱡᱤ, ᱟᱢ ᱠᱷᱚᱱ ᱠᱟᱹᱴᱤᱡ ᱦᱚᱸ ᱵᱷᱚᱡᱤ, ᱟᱢ ᱠᱷᱚᱱ ᱞᱟᱹᱴᱩ ᱦᱚᱸ ᱵᱷᱚᱡᱤ᱾ ᱛᱚ ᱛᱤᱱᱟᱹᱜ ᱵᱟᱹᱲᱤᱡ ᱢᱟᱱᱮ ᱤᱭᱟᱹ ᱠᱟᱱᱟ ᱮᱠᱫᱚᱢ ᱦᱟᱺᱰᱤ ᱟᱹᱠᱷᱨᱤᱧ᱾ ᱯᱞᱤᱡ ᱮᱠᱫᱚᱢ ᱢᱤᱫᱴᱮᱱ ᱱᱮᱦᱚᱨᱟᱹᱧ ᱜᱚᱜᱚ ᱛᱟᱠᱚ ᱴᱷᱮᱱ, ᱦᱟᱺᱰᱤ ᱟᱹᱠᱷᱨᱤᱧ ᱵᱟᱹᱜᱤ ᱯᱮ᱾ ᱯᱟᱛᱲᱟ ᱨᱚᱜ ᱠᱟᱛᱮ ᱵᱚᱱ ᱟᱹᱥᱩᱞᱚᱜᱼᱟ, ᱟᱜᱚᱨᱵᱟᱹᱛᱤ ᱵᱚᱱ ᱵᱮᱱᱟᱣᱟ, ᱠᱩᱴᱤᱨ ᱩᱫᱽᱫᱳᱜᱽ ᱠᱟᱹᱴᱤᱡ ᱠᱟᱹᱴᱤᱡ ᱱᱤᱛ ᱠᱚ ᱮᱢᱚᱜ ᱠᱟᱱᱟ, ᱚᱱᱟ ᱠᱚᱨᱮ ᱵᱚᱱ ᱫᱷᱮᱭᱟᱱᱟ᱾ ᱟᱨ ᱟᱵᱚ ᱵᱚᱱ ᱵᱮᱱᱟᱣ ᱫᱟ ᱵᱟᱝ, ᱮᱭᱥᱟ ᱛᱷᱚᱲᱮ ᱠᱟᱱᱟ ᱠᱤ ᱟᱢ ᱫᱚᱢ ᱵᱮᱱᱟᱣ ᱫᱟ, ᱟᱢ ᱚᱲᱟᱜ ᱨᱮ ᱟᱢᱨᱮᱱ ᱜᱤᱫᱽᱨᱟᱹ ᱵᱟᱝ ᱧᱩᱭᱫᱟ, ᱛᱚ ᱦᱟᱹᱱᱤᱴᱟᱜ ᱵᱮᱱᱟᱣ ᱫᱟ, ᱟᱢᱟᱜ ᱚᱲᱟᱜ ᱨᱮᱱ ᱜᱤᱫᱽᱨᱟᱹ ᱦᱟᱹᱱᱤ ᱚᱲᱟᱜ ᱨᱮ ᱪᱟᱞᱟᱣ ᱠᱟᱛᱮ ᱧᱩᱭᱟ᱾ ᱛᱚ ᱥᱮᱭ ᱛᱚ ᱟᱵᱚᱨᱮᱱ ᱜᱤᱫᱽᱨᱟᱹ ᱵᱚᱱ ᱵᱚᱨᱵᱟᱫᱮᱫ ᱠᱚᱣᱟ᱾ ᱟᱵᱚᱨᱮᱱ ᱜᱤᱫᱽᱨᱟᱹ ᱠᱟᱹᱢᱤ ᱥᱮᱫ ᱵᱟᱠᱚ ᱪᱟᱞᱟᱜᱼᱟ, ᱦᱟᱺᱰᱤ ᱧᱩ ᱠᱚᱨᱮ ᱠᱚ ᱛᱟᱦᱮᱱᱟ, ᱟᱠᱚᱣᱟᱜ ᱫᱟᱲᱮ ᱟᱠᱚᱣᱟᱜ ᱠᱚ ᱪᱟᱵᱟᱭᱮᱫᱟ᱾ ᱢᱩᱪᱟᱹᱫ ᱜᱷᱟᱹᱲᱤᱡ ᱞᱟᱹᱲᱦᱟᱹᱭ ᱜᱷᱟᱹᱲᱤᱡ ᱦᱚᱸ ᱪᱤᱠᱟᱢ ᱞᱟᱹᱲᱦᱟᱹᱭ ᱦᱚᱪᱚ ᱫᱟᱲᱮᱭᱟᱭᱟ? ᱪᱤᱠᱟ ᱠᱚ ᱛᱤᱸᱜᱩ ᱠᱮᱴᱮᱡ ᱫᱟᱲᱮᱭᱟᱜᱼᱟ? ᱢᱚᱡᱽ ᱛᱮ ᱵᱟᱠᱚ ᱯᱟᱲᱦᱟᱣ ᱞᱮᱱᱛᱮ ᱚᱱᱟ ᱯᱟᱲᱦᱟᱣ ᱦᱚᱸᱠᱚ ᱦᱤᱲᱤᱧ ᱪᱟᱵᱟ ᱠᱮᱫᱟ᱾ ᱟᱨ ᱱᱚᱰᱮᱱ ᱠᱚ, ᱥᱟᱹᱨᱤ ᱨᱮᱱᱟᱜ ᱠᱟᱛᱷᱟ ᱠᱟᱱᱟ, ᱢᱤᱫᱴᱮᱱ ᱫᱩᱠ ᱦᱚᱸ ᱠᱟᱱᱟ ᱠᱤ ᱱᱚᱰᱮᱱ ᱠᱚ हम लोग को जो मिलने लगा है ना कि बाबा बदौलत नौकरी, ᱟᱹᱰᱤ ᱡᱟᱹᱥᱛᱤ ᱟᱵᱚ ᱫᱚᱵᱚᱱ ᱦᱤᱲᱤᱧ ᱪᱟᱵᱟ ᱠᱮᱫᱟ कि हम लोग का संघर्ष क्या है, मेरे पापा ने क्या संघर्ष किया था, ᱥᱮ ᱟᱵᱚᱣᱟᱜ ᱡᱚᱵ ᱡᱷᱟᱲᱠᱷᱚᱸᱰ ᱟᱞᱟᱜᱽ ᱞᱮᱱᱟ, ᱩᱱ ᱜᱷᱟᱹᱲᱤᱡ ᱪᱮᱫ ᱠᱚ ᱥᱚᱝᱜᱷᱚᱨᱥ ᱞᱮᱫᱟ, ᱟᱵᱚᱨᱮᱱ ᱢᱟᱨᱮ ᱦᱟᱯᱲᱟᱢ ᱠᱚ ᱡᱚᱵ ᱫᱤᱥᱚᱢ ᱱᱚᱰᱮ ᱯᱷᱩᱨᱜᱟᱹᱞᱚᱜ ᱠᱟᱱ ᱛᱟᱦᱮᱱᱟ, ᱩᱱ ᱜᱷᱟᱹᱲᱤᱡ ᱪᱮᱫ ᱠᱚ ᱥᱚᱝᱜᱷᱚᱨᱥ ᱞᱮᱫᱟ, ᱚᱱᱟ ᱥᱚᱝᱜᱷᱚᱨᱥ ᱵᱚᱱ ᱦᱤᱲᱤᱧ ᱠᱟᱫᱟ᱾ ᱱᱤᱛ 10th ᱡᱟᱦᱟᱸ ᱞᱮᱠᱟ ᱵᱚᱱ ᱯᱟᱥ ᱫᱟ ᱟᱨ ᱱᱚᱰᱮ ᱠᱚ ᱥᱤᱫᱷᱟᱹ ᱱᱚᱠᱨᱤ ᱠᱚ ᱮᱢᱟ ᱵᱚᱱ ᱠᱟᱱᱟ, ᱛᱚ ᱟᱵᱚ ᱥᱚᱝᱜᱷᱚᱨᱥ ᱜᱮᱵᱚᱱ ᱦᱤᱲᱤᱧ ᱫᱟ᱾ तो जब तक ᱚᱱᱟ ᱢᱟᱭᱟᱝ ᱨᱮ ᱦᱮᱰᱮᱡ ᱵᱟᱝ ᱛᱟᱦᱮᱱ ᱛᱟᱵᱚᱱᱟ कि किस तरह मिला है और किस जुल्म के बदौलत हम लोग आगे बढ़े हैं और उसका जुल्म का सामना कैसे करना है, ᱱᱚᱣᱟ ᱡᱚᱵ ᱛᱚᱠ ᱢᱚᱱᱮ ᱨᱮ ᱵᱟᱝ ᱦᱤᱡᱩᱜᱼᱟ, ᱡᱚᱵ ᱛᱚᱠ ᱱᱚᱣᱟ ᱢᱚᱱᱮ ᱨᱮ ᱵᱟᱝ ᱦᱮᱰᱮᱡᱚᱜᱼᱟ, ᱛᱚᱵ ᱛᱚᱠ ᱵᱟᱵᱚᱱ ᱤᱭᱟᱹ ᱫᱟᱲᱮᱭᱟᱠᱚᱣᱟ᱾ ᱨᱚᱲ ᱨᱮᱭᱟᱜ ᱟᱭᱢᱟ ᱢᱮᱱᱟᱜᱼᱟ, ᱞᱮᱠᱤᱱ ᱮᱱᱟᱱ ᱠᱷᱚᱡ ᱵᱚ ᱢᱮᱱᱟᱜ ᱵᱚᱱᱟ᱾ ᱟᱨ ᱱᱚᱣᱟ ᱥᱤᱛᱩᱝ ᱨᱮᱦᱚᱸ ᱤᱱᱟᱹᱜ ᱜᱷᱟᱹᱲᱤᱡ ᱯᱮ ᱫᱩᱲᱩᱵ ᱮᱱᱟ, ᱠᱷᱟᱥ ᱠᱟᱨ ᱱᱩᱠᱩ ᱞᱟᱹᱴᱩ ᱞᱟᱹᱴᱩ ᱞᱟᱦᱟᱨᱮ ᱵᱤᱴᱤ ᱛᱟᱠᱚ ᱠᱟᱹᱴᱤᱡ ᱠᱟᱹᱴᱤᱡ ᱢᱮᱱᱟᱜ ᱠᱚᱣᱟ, ᱜᱚᱜᱚ ᱛᱟᱠᱚ, ᱵᱤᱴᱤ ᱛᱟᱠᱚ, ᱵᱚᱭᱦᱟ ᱠᱚ, ᱫᱟᱫᱟ ᱛᱟᱠᱚ, ᱜᱟᱛᱮ ᱠᱚ, ᱵᱟᱵᱟ ᱛᱟᱠᱚ, ᱟᱹᱰᱤ ᱟᱹᱰᱤ ᱥᱟᱨᱦᱟᱣ᱾ ᱟᱨ ᱱᱚᱣᱟ ᱫᱚ ᱢᱤᱫᱴᱮᱱ ᱪᱮᱫ ᱠᱚ ᱢᱮᱛᱟᱜᱼᱟ, ᱟᱝᱜᱽᱨᱟ ᱠᱟᱱᱟ, ᱟᱝᱜᱽᱨᱟ ᱵᱚᱱ ᱵᱩᱡᱽ ᱠᱟᱜ ᱢᱟ᱾ ᱟᱨ ᱱᱚᱣᱟ ᱪᱮᱫ ᱞᱮᱠᱟ ᱵᱚᱱ ᱫᱷᱩᱣᱟᱹᱣᱟ, ᱱᱚᱣᱟ ᱪᱮᱫ ᱞᱮᱠᱟ ᱥᱮᱸᱜᱮᱞ ᱨᱮᱵᱚᱱ ᱡᱩᱞᱟ, ᱱᱚᱣᱟ ᱟᱵᱚ ᱡᱚᱛᱚ ᱦᱚᱲ ᱴᱷᱮᱱ ᱱᱚᱣᱟ ᱫᱟᱭᱤᱛᱛᱚ ᱛᱟᱦᱮᱸᱭᱮᱱᱟ᱾ ᱱᱤᱛ ᱱᱚᱣᱟ ᱠᱟᱹᱴᱤᱡ ᱢᱤᱴᱤᱝ ᱠᱟᱱᱟ, ᱱᱤᱛ ᱱᱚᱣᱟ ᱨᱮᱵᱚᱱ ᱦᱮᱡ ᱠᱟᱱᱟ, ᱤᱱᱟᱹ ᱦᱚᱲ ᱡᱚᱛᱚ ᱠᱚᱜᱮ ᱟᱹᱰᱤ ᱟᱹᱰᱤ ᱥᱟᱨᱦᱟᱣ, ᱦᱩᱞ ᱡᱚᱦᱟᱨ᱾ ᱟᱨ ᱡᱮᱢᱚᱱ ᱦᱤᱡᱩᱜ ᱠᱟᱱ ᱥᱚᱢᱚᱭ ᱡᱮ ᱞᱮᱠᱟ ᱵᱚᱱ ᱢᱮᱱᱮᱫ ᱱᱚᱰᱮ ᱯᱷᱩᱴᱵᱚᱞ ᱨᱮ ᱪᱮᱫ ᱞᱮᱠᱟ ᱵᱚᱱ ᱡᱟᱨᱣᱟ ᱠᱟᱱᱟ ᱵᱟᱝ, ᱚᱱᱟ ᱠᱷᱚᱱ ᱦᱚᱸ ᱡᱟᱹᱥᱛᱤ ᱱᱚᱣᱟ ᱢᱚᱭᱫᱟᱱ ᱨᱮᱵᱚᱱ ᱦᱤᱡᱩᱜ ᱢᱟ, ᱡᱟᱛᱮ ᱟᱰᱮ ᱯᱟᱥᱮ ᱰᱟᱹᱨᱣᱟᱹ ᱵᱚᱱ ᱟᱨ ᱢᱤᱫᱴᱮᱱ ᱫᱤᱱ ᱵᱚᱱ ᱯᱷᱤᱠᱥᱟ ᱟᱨ ᱱᱚᱰᱮ ᱨᱤᱱᱤᱡ ᱯᱨᱚᱵᱚᱱᱫᱷᱚᱱ ᱥᱚᱸᱜᱮ ᱢᱚᱡᱽ ᱛᱮᱵᱚᱱ ᱜᱟᱞᱢᱟᱨᱟᱜᱼᱟ᱾ अगर एक का भी कुछ खरोंच भी आया तो तुम लोग को यहाँ से भगाने का यहाँ ऐलान कर देंगे। उसी दिन जाएंगे और उसी दिन ऐलान करेंगे, अब यहाँ से तुम भागो या फिर हम लोग रगेद के भगाएंगे बेटा, या फिर हम लोग आसार के भगेद को। कितना गोली है रे तुम्हारा? एक एक गोली का तुमको हिसाब देना पड़ेगा, लेकिन मेरा एक एक तीर का हिसाब हमको नहीं देना पड़ेगा। जल जंगल जमीन के मालिक हैं हम लोग। ᱱᱤᱛ ᱵᱚᱱ ᱪᱟᱞᱟᱣ ᱢᱟᱫ ᱛᱮᱵᱚᱱ ᱵᱮᱱᱟᱣ ᱟᱹᱜᱩᱭᱟ, ᱠᱟᱛᱷᱟ ᱵᱚᱱ ᱮᱢᱟ, ᱛᱩᱱ ᱵᱟᱹᱲᱤ ᱠᱚ ᱵᱚᱱ ᱞᱟᱹᱭᱟᱢ ᱠᱟᱱᱟ᱾ हमको उसका जी नहीं देना पड़ता है, लेकिन तुमको एक एक चीज का वहाँ जिम्मा देना पड़ेगा कि ᱱᱤᱱᱟᱹᱜ ᱜᱩᱞᱤ ᱴᱷᱩᱠ ᱠᱮᱫᱟ, क्या करोगे? जिस दिन सब जाग गया ना, सारा युवा पीढ़ी जाग गई, हमारे फूलो झानो के रूप में हमारे माताएं जाग गई, हमारे युवा सिदो कान्हो के रूप में जाग गए, हमारे अग्रज लोग जो भी हैं, वो लोग जाग गए तो बता रहे हैं, यहाँ से हर एक को यहाँ से भागना पड़ेगा। या फिर तुम घुटने टेको, या फिर हमारे साथ काम करो, मिल के काम करो, या फिर तुमको यहाँ से भगाएंगे। इन्हीं शब्दों के साथ ᱱᱤᱭᱟᱹ ᱨᱚᱲ ᱠᱟᱛᱮ ᱜᱮ ᱤᱧ ᱥᱮᱫ ᱠᱷᱚᱱ ᱡᱚᱛᱚ ᱦᱩᱞ ᱡᱚᱦᱟᱨ, ᱟᱹᱰᱤ ᱟᱹᱰᱤ ᱥᱟᱨᱦᱟᱣ᱾